ᱟᱨ ᱱᱚᱣᱟ ᱫᱚ ᱚᱲᱟᱜ ᱨᱮᱱᱟᱜ ᱜᱚᱫ ᱴᱚᱢᱮᱴᱳ ᱠᱟᱱᱟ, ᱡᱮᱦᱮᱛᱩ ᱱᱤᱛᱚᱝ ᱜᱚᱫ ᱤᱧ ᱩᱫᱩᱜ ᱟᱠᱟᱫ ᱯᱮ ᱛᱟᱦᱮᱱᱚᱜᱼᱟ᱾ ᱛᱚ ᱫᱮᱞᱟ ᱛᱚᱵᱮ ᱧᱮᱞ ᱛᱟᱵᱚᱱ ᱯᱮ, ᱞᱟᱜᱟᱣᱟᱜ ᱠᱟᱱᱟ᱾ ᱱᱚᱰᱮ 1 ᱠᱮᱡᱤ ᱞᱮᱠᱟ ᱴᱚᱢᱮᱴᱳᱧ ᱜᱚᱫ ᱠᱟᱛᱮ ᱤᱧ ᱫᱚᱦᱚ ᱟᱠᱟᱫᱼᱟ᱾ ᱟᱨ ᱚᱸᱰᱮ ᱵᱤᱞᱤ ᱡᱚᱡᱚ, ᱚᱱᱟ ᱥᱟᱶᱛᱮ ᱱᱚᱣᱟ ᱠᱟᱥᱢᱤᱨᱤ ᱜᱩᱸᱰᱟᱹ ᱢᱟᱹᱨᱤᱪ ᱟᱨ ᱱᱚᱣᱟ ᱵᱷᱤᱱᱤᱜᱟᱨ ᱟᱨ ᱚᱱᱟ ᱥᱟᱶᱛᱮ ᱪᱤᱱᱤ᱾ ᱛᱚ ᱮᱭ ᱴᱩᱠᱩ ᱩᱯᱚᱠᱚᱨᱚᱱ ᱛᱮᱜᱮ ᱤᱧ ᱴᱚᱢᱮᱴᱳ ᱥᱚᱥ ᱛᱮᱦᱮᱧ ᱫᱚᱧ ᱵᱮᱱᱟᱣᱟ᱾ ᱱᱚᱣᱟ ᱡᱚᱛᱚ ᱠᱷᱚᱱ ᱞᱟᱦᱟᱨᱮ ᱱᱚᱣᱟ ᱟᱹᱨᱩᱵ ᱥᱟᱯᱷᱟᱭᱟᱹᱧ᱾ ᱟᱨ ᱱᱚᱛᱮ ᱟᱹᱨᱩᱵ ᱥᱟᱯᱷᱟ ᱠᱟᱛᱮ ᱱᱚᱣᱟᱧ ᱜᱮᱫᱟ᱾ ᱟᱨ ᱛᱟᱞᱟ ᱨᱮᱱᱟᱜ ᱵᱷᱳᱜᱽ ᱫᱚ ᱡᱮᱦᱮᱛᱩ ᱦᱟᱞᱠᱟ ᱠᱮᱴᱮᱡ ᱧᱚᱜ ᱜᱮᱭᱟ, ᱛᱚ ᱚᱱᱟᱛᱮ ᱱᱚᱝᱠᱟᱧ ᱜᱮᱫ ᱜᱤᱰᱤ ᱠᱟᱜᱼᱟ᱾ ᱟᱨ ᱱᱚᱝᱠᱟ ᱜᱮᱫ ᱠᱟᱛᱮ ᱤᱧ ᱫᱚᱦᱚᱭᱟ᱾ ᱡᱚᱛᱚ ᱜᱮ ᱱᱚᱝᱠᱟᱧ ᱟᱹᱨᱩᱵ ᱥᱟᱯᱷᱟ ᱠᱟᱛᱮ ᱤᱧ ᱜᱮᱫᱟ᱾ ᱱᱚᱜᱼᱚᱭ ᱴᱚᱢᱮᱴᱳᱧ ᱜᱮᱫ ᱥᱟᱹᱛ ᱠᱟᱫᱟ᱾ ᱱᱚᱜᱼᱚ ᱱᱚᱰᱮ ᱞᱩᱭ ᱦᱚᱧ ᱪᱚᱸᱫᱟ ᱠᱟᱫᱟ᱾ ᱱᱤᱛᱚᱜ ᱫᱟᱜ ᱤᱧ ᱫᱩᱞᱟᱜᱼᱟ᱾ ᱟᱨ ᱱᱚᱜᱼᱚ ᱱᱚᱰᱮ ᱫᱟᱜ ᱞᱚᱞᱚ ᱠᱟᱱᱟ᱾ ᱱᱤᱛᱚᱜ ᱫᱚ ᱴᱚᱢᱮᱴᱳᱧ ᱠᱷᱟᱫᱽᱞᱮᱭᱟ᱾ ᱱᱚᱜᱼᱚᱭ ᱠᱷᱟᱫᱽᱞᱮ ᱠᱮᱫᱟᱹᱧ᱾ ᱱᱤᱛᱚᱜ ᱱᱚᱣᱟ ᱦᱮᱰᱮᱡᱚᱜ ᱫᱷᱟᱹᱵᱤᱡ ᱤᱧ ᱡᱩᱞᱟᱜᱼᱟ᱾ ᱟᱨ ᱴᱚᱢᱮᱴᱳ ᱱᱚᱜᱼᱚᱭ ᱤᱥᱤᱱ ᱠᱟᱱᱟ, ᱱᱚᱝᱠᱟ ᱜᱤᱧ ᱯᱷᱮᱰᱟ᱾ ᱱᱚᱜᱼᱚᱭ ᱢᱤᱫᱴᱮᱱ ᱪᱷᱟᱹᱠᱱᱤᱧ ᱦᱟᱛᱟᱣ ᱠᱟᱜᱼᱟ ᱟᱨ ᱱᱚᱣᱟ ᱨᱮᱜᱮ ᱱᱚᱣᱟ ᱫᱚ ᱛᱷᱚᱲᱟ ᱛᱷᱚᱲᱟ ᱱᱚᱝᱠᱟᱧ ᱪᱷᱟᱹᱠᱱᱤᱭᱟ ᱟᱨ ᱱᱚᱝᱠᱟᱧ ᱜᱷᱟᱱᱴᱟᱭᱟ, ᱪᱮᱫᱟᱜ ᱥᱮ ᱱᱚᱣᱟ ᱡᱟᱝ ᱤᱱᱟᱹ ᱠᱷᱟᱡ ᱵᱟᱝ ᱛᱟᱵᱚᱜᱼᱟ᱾ ᱛᱚ ᱱᱚᱣᱟ ᱱᱚᱝᱠᱟ ᱜᱤᱧ ᱡᱚᱛᱚᱧ ᱪᱷᱟᱠᱟᱣ ᱪᱟᱵᱟᱭᱟ᱾ ᱱᱚᱜᱼᱚ ᱱᱚᱰᱮ ᱴᱚᱢᱮᱴᱳ ᱨᱮᱱᱟᱜ ᱨᱚᱥ ᱤᱧ ᱩᱰᱩᱝ ᱠᱟᱫᱟ ᱟᱨ ᱱᱚᱣᱟ ᱜᱮ ᱱᱤᱛᱚᱜ ᱤᱧ ᱦᱮᱰᱮᱡᱟ᱾ ᱱᱚᱜᱼᱚᱭ ᱪᱩᱞᱦᱟᱹ ᱨᱮᱧ ᱪᱚᱸᱫᱟ ᱟᱠᱟᱫᱟ ᱟᱨ ᱱᱚᱣᱟ ᱱᱤᱛᱚᱜ ᱱᱚᱝᱠᱟ ᱜᱤᱧ ᱦᱮᱰᱮᱡᱟ᱾ ᱛᱚ ᱦᱮᱰᱮᱡ ᱟᱸᱡᱮᱫ ᱧᱚᱜᱟᱹᱧ᱾ ᱱᱚᱜᱼᱚᱭ ᱜᱷᱟᱱᱴᱟ ᱟᱸᱡᱮᱫ ᱠᱟᱹᱫᱟᱹᱧ ᱟᱨ 5 ᱢᱤᱱᱤᱴ ᱞᱮᱠᱟᱧ ᱦᱮᱰᱮᱡ ᱟᱠᱟᱫᱟ᱾ ᱛᱚ ᱱᱚᱜᱼᱚᱭ ᱜᱷᱚᱱᱚ ᱧᱚᱜ ᱠᱟᱱᱟ᱾ ᱛᱚ ᱱᱤᱛᱚᱜ ᱱᱚᱣᱟ ᱨᱮ 2 ᱪᱟᱢᱚᱪ ᱞᱮᱠᱟ ᱠᱟᱥᱢᱤᱨᱤ ᱜᱩᱸᱰᱟᱹ ᱢᱟᱹᱨᱤᱪ ᱤᱧ ᱮᱢᱟᱜᱼᱟ᱾ ᱟᱨ ᱵᱮᱥᱤ ᱜᱩᱸᱰᱟᱹ ᱢᱟᱹᱨᱤᱪ ᱮᱢ ᱨᱮᱱᱟᱜ ᱫᱚᱨᱠᱟᱨ ᱫᱚ ᱵᱟᱹᱱᱩᱜᱼᱟ, ᱪᱮᱫᱟᱜ ᱥᱮ ᱴᱚᱢᱮᱴᱳ ᱮᱢᱱᱤ ᱦᱚᱸ ᱟᱨᱟᱜ ᱜᱮᱭᱟ᱾ ᱛᱚ ᱚᱱᱟ ᱦᱤᱥᱟᱹᱵ ᱛᱮ ᱛᱷᱚᱲᱟ ᱜᱤᱧ ᱞᱟᱜᱟᱣᱟᱜᱼᱟ᱾ ᱚᱱᱟ ᱥᱟᱶᱛᱮ ᱱᱤᱛᱚᱜ ᱦᱟᱯ ᱪᱟᱢᱚᱪ ᱞᱮᱠᱟ ᱵᱩᱞᱩᱝ ᱤᱧ ᱮᱢᱟᱜ ᱠᱟᱱᱟ᱾ ᱟᱨ ᱱᱚᱰᱮ 200 ᱞᱮᱠᱟ ᱪᱤᱱᱤ ᱢᱮᱱᱟᱜᱼᱟ, ᱪᱮᱫᱟᱜ ᱥᱮ ᱴᱚᱢᱮᱴᱳ ᱨᱮᱱᱟᱜ ᱯᱚᱨᱤᱢᱟᱯ ᱦᱚᱸ ᱛᱷᱚᱲᱟ ᱜᱮᱭᱟ, ᱛᱚ ᱛᱷᱚᱲᱟ ᱧᱚᱜ ᱜᱤᱧ ᱞᱟᱜᱟᱣ ᱦᱟᱛᱟᱲᱟᱜᱼᱟ᱾ ᱟᱨ ᱟᱹᱭᱠᱟᱹᱣᱟᱹᱧ ᱪᱮᱫ ᱞᱮᱠᱟ ᱦᱮᱲᱮᱢ ᱦᱩᱭ ᱠᱟᱱᱟ, ᱛᱚ ᱚᱱᱟ ᱦᱤᱥᱟᱹᱵ ᱛᱮ ᱛᱷᱚᱲᱟᱧ ᱫᱚᱦᱚ ᱠᱟᱫᱟ᱾ ᱛᱚ ᱚᱱᱟ ᱫᱚ ᱟᱨᱦᱚᱸᱧ ᱞᱟᱜᱟᱣᱟ ᱱᱟᱦᱟᱜ, ᱞᱟᱜᱟᱜ ᱠᱷᱟᱡ᱾ ᱟᱨ ᱚᱱᱟ ᱥᱟᱶᱛᱮ ᱱᱤᱛᱚᱜ ᱡᱚᱡᱚ, ᱵᱤᱞᱤ ᱡᱚᱡᱚ ᱫᱟᱜ ᱨᱮ ᱪᱟᱰᱚ ᱠᱟᱛᱮᱧ ᱫᱚᱦᱚ ᱟᱠᱟᱫ ᱛᱟᱦᱮᱱᱚᱜᱼᱟ ᱟᱨᱤᱧ ᱪᱷᱟᱠᱟᱣ ᱠᱟᱫᱟ, ᱛᱚ ᱚᱱᱟᱜᱤᱧ ᱮᱢ᱾ ᱟᱨ ᱵᱤᱞᱤ ᱡᱚᱡᱚ ᱨᱮᱱᱟᱜ ᱫᱟᱜ ᱦᱚᱸ ᱵᱮᱥᱤ ᱫᱚ ᱵᱟᱹᱧ ᱮᱢᱟᱣᱟᱫᱟ, ᱪᱮᱫᱟᱜ ᱥᱮ ᱚᱲᱟᱜ ᱨᱮᱱᱟᱜ ᱴᱚᱢᱮᱴᱳ ᱠᱟᱱᱟ, ᱛᱚ ᱚᱲᱟᱜ ᱨᱮᱱᱟᱜ ᱴᱚᱢᱮᱴᱳ ᱫᱚ ᱛᱷᱚᱲᱟ ᱡᱚᱡᱚ ᱧᱚᱜ ᱜᱮᱭᱟ, ᱛᱚ ᱚᱱᱟ ᱦᱤᱥᱟᱹᱵ ᱛᱮ᱾ ᱟᱨ ᱱᱚᱣᱟ ᱪᱟᱢᱚᱪ ᱛᱮ ᱢᱚᱴᱟᱢᱩᱴᱤ 4 ᱪᱟᱢᱚᱪ ᱞᱮᱠᱟ ᱵᱷᱤᱱᱤᱜᱟᱨ ᱤᱧ ᱮᱢᱟᱜ ᱠᱟᱱᱟ᱾ ᱟᱨ ᱵᱷᱤᱱᱤᱜᱟᱨ ᱞᱟᱜᱟᱣ ᱞᱮᱠᱷᱟᱡ ᱵᱮᱥᱤ ᱫᱤᱱ ᱛᱟᱦᱮᱱᱟ, ᱛᱚ ᱚᱱᱟ ᱞᱟᱹᱜᱤᱫ ᱛᱮ᱾ ᱱᱚᱜᱼᱚᱭ ᱡᱚᱛᱚᱣᱟᱜ ᱞᱟᱜᱟᱣ ᱠᱟᱛᱮ ᱤᱧ ᱧᱮᱞ ᱠᱮᱫᱟ, ᱟᱸᱡᱮᱫ ᱦᱮᱡ ᱠᱟᱱᱟ᱾ ᱟᱨ ᱱᱚᱜᱼᱚᱭ ᱱᱚᱝᱠᱟ ᱜᱤᱧ ᱯᱷᱮᱰᱟ, ᱪᱮᱫᱟᱜ ᱥᱮ ᱟᱹᱰᱤ ᱟᱸᱴ ᱟᱨᱦᱚᱸ ᱟᱸᱡᱮᱫ ᱧᱚᱜ ᱞᱮᱠᱷᱟᱡ ᱠᱟᱡᱟᱠ ᱠᱮᱴᱮᱡᱚᱜᱼᱟ᱾ ᱛᱚ ᱚᱱᱟ ᱞᱟᱦᱟᱨᱤᱧ ᱟᱹᱭᱠᱟᱹᱣ ᱠᱮᱫᱟ ᱪᱤᱱᱤ ᱛᱷᱚᱲᱟ ᱠᱚᱢᱟᱣ ᱧᱚᱜ ᱠᱟᱱᱟ, ᱛᱚ ᱡᱚᱛᱚ ᱪᱤᱱᱤᱧ ᱞᱟᱜᱟᱣ ᱪᱟᱵᱟᱭᱟ᱾ ᱡᱚᱛᱚ ᱠᱷᱚᱡ ᱢᱩᱪᱟᱹᱫ ᱨᱮᱱᱟᱜ ᱡᱮᱴᱟ ᱞᱟᱜᱟᱣᱟ, ᱥᱮᱴᱟ ᱫᱚ ᱵᱟᱹᱧ ᱩᱫᱩᱜ ᱠᱟᱣᱟᱫ ᱯᱮᱭᱟ᱾ ᱱᱚᱣᱟ ᱫᱚ 2 ᱪᱟᱢᱚᱪ ᱞᱮᱠᱟ ᱢᱚᱭᱫᱟ ᱞᱮᱣᱦᱟ ᱠᱟᱛᱮᱧ ᱫᱚᱦᱚ ᱟᱠᱟᱫ ᱛᱟᱦᱮᱱᱚᱜᱼᱟ᱾ ᱢᱚᱭᱫᱟ ᱞᱟᱜᱟᱣᱟᱹᱧ ᱢᱩᱪᱟᱹᱫ ᱨᱮ ᱟᱨᱤᱧ ᱜᱷᱟᱱᱴᱟᱭᱟ᱾ ᱱᱚᱰᱮ ᱫᱚ ᱢᱚᱭᱫᱟ ᱵᱚᱫᱚᱞ ᱛᱮ ᱠᱚᱨᱱᱯᱷᱞᱟᱣᱟᱨ ᱠᱚ ᱮᱢ ᱜᱮᱭᱟ, ᱛᱚ ᱤᱧ ᱫᱚ ᱠᱚᱨᱱᱯᱷᱞᱟᱣᱟᱨ ᱫᱚ ᱵᱟᱹᱧ ᱞᱟᱜᱟᱣᱫᱟ, ᱢᱚᱭᱫᱟᱧ ᱞᱟᱜᱟᱣᱟᱜ ᱠᱟᱱᱟ᱾ ᱟᱨ ᱟᱯᱮ ᱡᱩᱫᱤ ᱯᱮ ᱧᱟᱢ ᱠᱷᱟᱱ ᱠᱚᱨᱱᱯᱷᱞᱟᱣᱟᱨ, ᱛᱚ ᱚᱱᱟ ᱦᱚᱸᱯᱮ ᱞᱟᱜᱟᱣᱟ, ᱟᱨ ᱚᱱᱟ ᱵᱟᱯᱮ ᱧᱟᱢ ᱠᱷᱟᱱ 2 ᱪᱟᱢᱚᱪ ᱞᱮᱠᱟ ᱟᱴᱟ ᱦᱚᱸᱯᱮ ᱞᱟᱜᱟᱣ ᱫᱟᱲᱮᱭᱟᱜᱼᱟ᱾ ᱱᱚᱜᱼᱚᱭ ᱧᱮᱞᱮᱫ ᱠᱟᱱ ᱜᱮᱭᱟ ᱯᱮ ᱛᱤᱱᱟᱹᱜ ᱢᱚᱡᱽ ᱜᱷᱚᱱᱚ ᱟᱠᱟᱱᱟ᱾ ᱛᱚ ᱱᱚᱝᱠᱟ ᱜᱤᱧ ᱯᱷᱮᱰᱟ᱾ ᱱᱚᱜᱼᱚᱭ ᱯᱮ ᱧᱮᱞ ᱠᱮᱫᱟ ᱛᱤᱱᱟᱹᱜ ᱥᱚᱦᱚᱡ ᱛᱮ ᱴᱚᱢᱮᱴᱳ ᱥᱚᱥ ᱵᱮᱱᱟᱣ ᱮᱱᱟ ᱟᱨ ᱛᱤᱱᱟᱹᱜ ᱢᱚᱡᱽ ᱦᱩᱭ ᱠᱟᱱᱟ᱾ ᱚᱲᱟᱜ ᱨᱮ ᱵᱮᱱᱟᱣ ᱯᱮ ᱟᱨ ᱡᱚᱢ ᱯᱮ, ᱛᱚᱵᱮ ᱜᱮᱯᱮ ᱵᱩᱡᱷᱟᱹᱣᱟ ᱡᱮ ᱪᱮᱫ ᱞᱮᱠᱟ ᱟᱨ ᱢᱤᱫᱴᱮᱱ ᱛᱤᱱᱟᱹᱜ ᱢᱚᱡᱽ ᱢᱤᱫᱴᱮᱱ ᱥᱚ ᱨᱟᱠᱟᱵᱚᱜ ᱠᱟᱱᱟ᱾ ᱟᱨ ᱵᱟᱡᱟᱨ ᱨᱮ ᱡᱮᱴᱟ ᱴᱚᱢᱮᱴᱳ ᱥᱚᱥ ᱧᱟᱢᱚᱜ ᱠᱟᱱ, ᱥᱮᱴᱟ ᱫᱚ ᱠᱮᱢᱤᱠᱮᱞ ᱦᱚᱸ ᱞᱟᱜᱟᱣ ᱛᱟᱦᱮᱱ ᱠᱟᱱᱟ, ᱚᱱᱟ ᱥᱟᱶᱛᱮ ᱠᱚᱸᱰᱷᱟ ᱵᱷᱟᱜᱮ ᱰᱷᱮᱨ ᱛᱟᱦᱮᱱ ᱠᱟᱱᱟ᱾ ᱟᱨ ᱱᱚᱝᱠᱟ ᱡᱩᱫᱤ ᱛᱷᱚᱲᱟ ᱜᱟᱱ ᱴᱚᱢᱮᱴᱳ ᱛᱮᱜᱮ ᱡᱩᱫᱤ ᱯᱮ ᱵᱮᱱᱟᱣ ᱞᱮᱠᱷᱟᱡ ᱟᱭᱢᱟ ᱫᱤᱱ ᱪᱟᱞᱟᱜᱼᱟ᱾ ᱛᱚ ᱚᱱᱟᱛᱮᱧ ᱢᱮᱛᱟ ᱯᱮᱭᱟ ᱱᱚᱝᱠᱟ ᱜᱮ ᱵᱮᱱᱟᱣ ᱯᱮ ᱟᱨ ᱡᱚᱢ ᱯᱮ᱾ ᱟᱨ ᱱᱚᱰᱮ ᱱᱚᱜᱼᱚᱭ ᱧᱩ ᱠᱟᱛᱮᱧ ᱩᱫᱩᱜ ᱟᱯᱮᱭᱟ᱾ ᱟᱨ ᱱᱚᱝᱠᱟ ᱴᱚᱢᱮᱴᱳ ᱥᱚᱥ ᱛᱟᱦᱮᱱ ᱠᱷᱟᱡ ᱚᱲᱟᱜ ᱨᱮ ᱡᱮᱦᱮᱛᱩ ᱯᱟᱠᱳᱲᱟ ᱠᱚ ᱡᱚᱠᱷᱚᱱ ᱛᱚᱠᱷᱚᱱ ᱵᱮᱱᱟᱜ ᱠᱟᱱᱟ, ᱛᱚ ᱚᱱᱟ ᱥᱟᱶᱛᱮ ᱯᱩᱲᱤ ᱮᱢᱟᱱ ᱠᱚᱦᱚᱸ ᱥᱮ ᱜᱤᱫᱽᱨᱟᱹ ᱦᱚᱸ ᱥᱤᱸᱜᱟᱹᱲᱟ ᱟᱹᱰᱤ ᱟᱸᱴ ᱠᱚ ᱠᱩᱥᱤᱭᱟᱜᱼᱟ᱾ ᱛᱚ ᱱᱚᱝᱠᱟᱱᱟᱜ ᱛᱟᱦᱮᱱ ᱠᱷᱟᱡ ᱡᱚᱢ ᱥᱩᱵᱤᱫᱷᱟ ᱦᱩᱭᱩᱜᱼᱟ᱾ ᱟᱨ ᱱᱚᱣᱟ ᱫᱚ ᱢᱤᱫᱴᱮᱱ ᱠᱟᱸᱪ ᱵᱚᱭᱚᱢ ᱨᱮ ᱥᱮ ᱠᱟᱸᱪ ᱨᱮᱱᱟᱜ ᱵᱳᱛᱚᱞ ᱨᱮ ᱵᱷᱚᱨᱟᱣ ᱠᱟᱛᱮ ᱯᱮ ᱫᱚᱦᱚ ᱫᱟᱲᱮᱭᱟᱜᱼᱟ᱾ ᱛᱤᱱᱟᱹᱜ ᱜᱟᱱ ᱯᱮ ᱡᱚᱢᱟ ᱚᱱᱟ ᱦᱤᱥᱟᱹᱵ ᱛᱮᱯᱮ ᱵᱮᱱᱟᱣᱟ, 1-1.5 ᱢᱟᱥ ᱫᱚ ᱪᱟᱞᱟᱜᱼᱟ᱾ ᱛᱚ ᱢᱟ ᱛᱚᱵᱮ ᱱᱚᱝᱠᱟ ᱜᱮ ᱵᱮᱱᱟᱣ ᱯᱮ ᱟᱨ ᱡᱚᱢ ᱠᱟᱛᱮ ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ ᱵᱮᱱᱟᱣ ᱠᱟᱱᱟ᱾ ᱛᱚ ᱢᱟ ᱛᱚᱵᱮ ᱛᱮᱦᱮᱧ ᱫᱚ ᱤᱱᱟᱹᱜ ᱠᱷᱟᱡ ᱜᱮ, ᱡᱚᱦᱟᱨ᱾